ᱪᱤᱞ ᱥᱮ ᱜᱤᱫᱤ ᱟᱨ ᱪᱤᱞ ᱩᱱᱤ ᱠᱟᱱ ᱜᱮᱭᱟ ᱵᱟᱝ? ᱪᱤᱞ ᱠᱚ ᱢᱮᱛᱟᱜ ᱜᱤᱫᱤ, ᱜᱤᱫᱤ ᱪᱤᱞ ᱩᱰᱟᱹᱣ ᱵᱟᱲᱟᱜ᱾ ᱪᱤᱠᱟᱹᱭᱟᱢ ᱜᱤᱫᱽᱨᱟᱹ ᱠᱚ? ᱥᱟᱹᱜᱩᱱ ᱥᱮᱛᱟᱜ ᱜᱟᱛᱮ ᱠᱚ, ᱥᱟᱱᱟᱢ ᱠᱚᱜᱮ ᱡᱚᱦᱟᱨ᱾ ᱟᱨ ᱱᱩᱭ ᱜᱤᱫᱽᱨᱟᱹ ᱦᱚᱯᱚᱱ ᱪᱤᱠᱟᱹᱭᱮᱫᱼᱟᱭ? ᱪᱤᱠᱟᱹᱭᱟᱢ? ᱩᱢᱩᱞ ᱨᱮᱰᱤ ᱟᱠᱟᱱ, ᱞᱟᱭᱤᱱ ᱞᱟᱜᱟᱣ ᱟᱠᱟᱱᱟ᱾ ᱛᱚ ᱠᱤᱪᱷᱩ ᱠᱟᱹᱢᱤ ᱠᱚ ᱢᱮᱱᱟᱜᱼᱟ, ᱚᱱᱟ ᱠᱚ ᱦᱩᱭᱩᱜᱼᱟ᱾ ᱤᱥᱤᱱ ᱠᱚᱫᱚ ᱦᱩᱭᱱᱟ, ᱱᱚᱜᱼᱚᱭ ᱫᱟᱠᱟ ᱟᱬᱤᱡ ᱴᱷᱤᱠ ᱟᱠᱟᱱ, ᱩᱛᱩ ᱠᱚᱫᱚ ᱦᱩᱭᱱᱟ᱾ ᱱᱚᱜᱼᱚᱭ ᱞᱩᱜᱽᱲᱤ ᱛᱤᱠᱤ ᱦᱩᱭᱩᱜ ᱠᱟᱱᱟ ᱛᱮᱦᱮᱧ ᱫᱚ᱾ ᱚᱱᱟ ᱞᱩᱜᱽᱲᱤ ᱛᱤᱠᱤ ᱮᱱᱟ, ᱞᱚᱞᱚ ᱴᱷᱤᱠ ᱮᱱᱟ, ᱛᱤᱠᱤ ᱠᱚ ᱚᱰᱚᱠ ᱮᱱᱟ᱾ ᱫᱤᱥᱚᱢ ᱥᱮᱫ ᱱᱚᱝᱠᱟ ᱜᱮᱠᱚ ᱛᱤᱠᱤᱭᱟ, ᱴᱩᱠᱩᱡ ᱠᱚᱨᱮ ᱠᱚ ᱛᱤᱠᱤᱭᱟ᱾ ᱟᱨ ᱤᱧ ᱫᱚ ᱱᱚᱣᱟ ᱨᱤᱧ ᱛᱤᱠᱤᱭᱟ᱾ ᱵᱮᱥᱤ ᱫᱚ ᱵᱟᱝ ᱞᱚᱞᱚ ᱜᱮᱭᱟ᱾ ᱞᱩᱜᱽᱲᱤᱧ ᱛᱤᱠᱤ ᱠᱮᱜᱼᱟ᱾ ᱛᱚ ᱱᱚᱰᱮ ᱛᱟᱦᱮᱸ ᱛᱟᱢᱟ᱾ ᱪᱚ ᱥᱮ ᱞᱩᱜᱽᱲᱤ ᱞᱮ ᱧᱮᱞ ᱟᱹᱜᱩ ᱯᱚᱨᱮ ᱛᱮ᱾ ᱥᱤᱧ ᱠᱟᱜ ᱢᱮ ᱚᱸᱰᱮ᱾ ᱥᱤᱧ ᱠᱟᱜ ᱢᱮ, ᱥᱤᱧ ᱠᱟᱜ ᱢᱮ᱾ ᱥᱤᱧ ᱠᱟᱜ ᱢᱮ᱾ ᱟᱨ ᱟᱡ ᱦᱚᱸ ᱦᱤᱡᱩᱜᱼᱟ ᱯᱟᱸᱡᱟ ᱯᱟᱸᱡᱟ ᱛᱮ᱾ ᱦᱮᱸ᱾ ᱟᱡ ᱦᱤᱡᱩᱜ ᱜᱮ ᱯᱟᱸᱡᱟ᱾ ᱟᱨ ᱨᱤᱢᱤᱞᱮᱜᱼᱟᱭ᱾ ᱞᱩᱜᱽᱲᱤ ᱦᱟᱱᱮ ᱪᱮᱫ ᱞᱮᱠᱟ ᱨᱤᱢᱤᱞ ᱟᱠᱟᱱ᱾ ᱟᱹᱱᱤ ᱪᱤᱞ, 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 ᱟᱹᱱᱤ ᱪᱤᱞ, ᱥᱤᱢ ᱠᱚ ᱠᱚᱭᱚᱜ ᱵᱟᱲᱟᱭᱮᱫ ᱠᱚᱣᱟ᱾ ᱟᱨ ᱨᱤᱢᱤᱞ ᱟᱠᱟ ᱦᱟᱹᱨ ᱠᱟᱜᱼᱟ ᱥᱮ ᱞᱤᱧ ᱪᱤᱠᱟᱹᱭᱟ? ᱪᱤᱞ ᱦᱮ᱾ ᱱᱚᱣᱟ ᱞᱩᱜᱽᱲᱤ᱾ ᱱᱚᱛᱮ ᱨᱤᱢᱤᱞ ᱟᱠᱟᱫ ᱜᱮ, ᱵᱟᱝ ᱧᱮᱞᱚᱜ ᱠᱟᱱᱟ ᱱᱚᱜᱼᱚᱭ ᱛᱚ᱾ ᱱᱚᱛᱮ ᱫᱚᱢᱮ ᱥᱚᱠᱛᱚ ᱨᱤᱢᱤᱞ ᱟᱠᱟᱫ᱾ ᱟᱨ ᱵᱮᱠ ᱠᱟᱛᱮ ᱱᱩᱭ ᱛᱟᱨᱮ ᱪᱤᱞ ᱪᱮᱫ ᱞᱮᱠᱟ ᱩᱰᱟᱹᱣ ᱵᱟᱲᱟᱜ ᱠᱟᱱᱟ ᱦᱟᱱᱮ᱾ ᱦᱟᱱᱮ᱾ ᱱᱚᱜᱼᱚᱭ ᱛᱟᱨᱮ᱾ ᱥᱤᱢ ᱠᱚ ᱯᱟᱞᱮ ᱧᱮᱞ ᱟᱠᱟᱫ ᱠᱚᱣᱟᱭ᱾ ᱚᱠᱟᱭᱮᱱᱟᱭ? ᱵᱟᱭ ᱧᱮᱞᱚᱜ ᱠᱟᱱ ᱫᱚ᱾ ᱱᱚᱜᱼᱚᱭ ᱛᱟᱨᱮ᱾ ᱩᱰᱟᱹᱣ ᱵᱟᱲᱟᱜ ᱠᱟᱱᱟ᱾ ᱱᱚᱜᱼᱚᱭ, ᱱᱚᱜᱼᱚᱭ ᱛᱟᱹᱨᱤ᱾ ᱥᱤᱢ ᱠᱚ ᱠᱚᱭᱚᱜ ᱵᱟᱲᱟᱭᱮᱫ ᱠᱚᱣᱟ, ᱪᱤᱞᱤ ᱠᱟᱱᱟᱭ ᱩᱰᱟᱹᱣ ᱵᱟᱲᱟᱜ ᱠᱟᱱ ᱜᱮ᱾ ᱱᱚᱛᱮ ᱥᱩᱨᱮᱫ ᱞᱮ᱾ ᱢᱤᱴᱷᱩ ᱟᱭᱟ ᱛᱷᱟ᱾ ᱚᱠᱟᱭᱮᱱᱟᱭ? ᱟᱨ ᱱᱤᱛ ᱫᱷᱟᱹᱨᱤᱡ ᱦᱚᱯᱚᱱ ᱠᱚᱫᱚ ᱤᱫᱤ ᱩᱛᱟᱹᱨ ᱠᱚ ᱜᱮᱭᱟᱭ᱾ ᱪᱤᱞ ᱥᱮ ᱜᱤᱫᱤ ᱟᱨ ᱪᱤᱞ ᱩᱱᱤ ᱠᱟᱱ ᱜᱮᱭᱟ, ᱵᱟᱝ ᱪᱤᱞ ᱠᱚ ᱢᱮᱛᱟᱜ, ᱜᱤᱫᱤ᱾ ᱜᱤᱫᱤ ᱪᱤᱞ ᱩᱰᱟᱹᱣ ᱵᱟᱲᱟ᱾ ᱪᱮᱫ? ᱵᱟᱹᱵᱩ ᱪᱮᱫ ᱧᱟᱢ ᱟᱠᱟᱫ? ᱪᱮᱫ ᱠᱟᱱᱟ? ᱪᱮᱫ ᱠᱟᱱᱟ? ᱦᱮᱸ? ᱞᱟᱹᱭ ᱢᱮ, ᱪᱮᱫ ᱠᱟᱱᱟ? ᱛᱤᱛᱞᱤ᱾ ᱦᱮᱸ? ᱪᱮᱫ ᱠᱟᱱᱟ? ᱛᱤᱛᱞᱤ᱾ ᱯᱤᱯᱤᱲᱤᱭᱟ ᱢᱮᱱᱟ, ᱯᱤᱯᱤᱲᱤᱭᱟ᱾ ᱯᱤᱯᱤᱲᱤ᱾ ᱯᱤᱯᱤᱲᱤ ᱫᱚ ᱵᱟᱝ ᱠᱟᱱᱟ ᱚᱱᱮ᱾ ᱪᱮᱫ ᱚᱱᱟ ᱠᱟᱹᱥᱤ ᱨᱮᱱᱟᱜ ᱤᱭᱟᱹ ᱠᱟᱱᱟ, ᱩᱰᱟᱹᱣ ᱦᱤᱡᱩᱜ ᱠᱟᱱᱟ ᱱᱚᱣᱟ ᱠᱚᱨᱮ᱾ ᱠᱟᱹᱥᱤ ᱨᱮᱱᱟᱜ ᱵᱟᱦᱟ ᱩᱰᱟᱹᱣ ᱦᱤᱡᱩᱜ ᱠᱟᱱᱟ᱾ ᱩᱰᱟᱹᱜ ᱧᱮᱞᱟᱢ? ᱦᱟᱱᱮ, ᱦᱟᱱᱮ ᱩᱰᱟᱹᱣ ᱮᱱᱟ᱾ ᱦᱟᱱᱮ ᱩᱰᱟᱹᱣ ᱮᱱᱟ, ᱱᱚᱜᱼᱚᱭ ᱛᱚᱨᱟ, ᱦᱟᱱᱮ, ᱦᱟᱱᱮ᱾ ᱩᱰᱟᱹᱣ ᱮᱱᱟ᱾ ᱱᱚᱜᱼᱚᱭ ᱛᱚᱨᱟ, ᱱᱚᱜᱼᱚᱭ, ᱱᱚᱜᱼᱚᱭ, ᱱᱚᱜᱼᱚᱭ᱾ ᱱᱚᱜᱼᱚᱭ, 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 ᱱᱚᱜᱼᱚᱭ᱾ ᱱᱚᱜᱼᱚᱭ, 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 ᱱᱚᱜᱼᱚᱭ᱾ ᱱᱚᱜᱼᱚᱭ᱾ ᱱᱚᱜᱼᱚᱭ, ᱱᱚᱜᱼᱚᱭ᱾ ᱱᱚᱜᱼᱚᱭ ᱛᱚᱨᱟ᱾ ᱱᱚᱣᱟ ᱨᱚᱦᱚᱲ ᱨᱚᱦᱚᱲ ᱠᱚᱫᱚ ᱱᱤᱛᱚᱜ ᱥᱟᱭᱤᱰ ᱦᱟᱛᱟᱣ ᱞᱤᱧ, ᱟᱹᱞᱤᱧ ᱦᱚᱸ ᱯᱷᱤᱨ ᱵᱟᱹᱞᱤᱧ ᱴᱷᱤᱠᱟᱹᱭᱟ᱾ ᱨᱚᱦᱚᱲ ᱨᱚᱦᱚᱲ ᱠᱚᱫᱚ ᱥᱟᱭᱤᱰ ᱦᱩᱭᱩᱜᱼᱟ᱾ ᱱᱩᱭ ᱛᱟᱹᱨᱤᱡ, ᱱᱩᱭ ᱪᱮᱛᱟᱱ ᱨᱮ ᱦᱮᱡ ᱮᱥᱮᱫ᱾ ᱟᱨ ᱱᱚᱣᱟ ᱠᱚᱫᱚ ᱦᱚᱞᱟᱱᱟᱜ ᱞᱩᱜᱽᱲᱤ ᱠᱟᱱᱟ᱾ ᱚᱱᱟ ᱞᱟᱹᱜᱤᱫ ᱛᱮᱦᱮᱧ ᱦᱟᱹᱨᱩᱵ ᱠᱟᱜ ᱫᱷᱤᱱᱟᱹᱱ ᱫᱟᱜ ᱠᱚ ᱦᱤᱡᱩᱜᱼᱟ᱾ ᱟᱨ ᱛᱤᱱᱟᱹᱜ ᱚᱸᱰᱮ ᱯᱟᱣᱨᱟ ᱱᱩᱠᱩ ᱛᱨᱮᱣᱚᱱ ᱠᱚ ᱚᱱᱟ ᱚᱲᱟᱜ ᱠᱚ ᱛᱟᱦᱮᱱᱟ ᱠᱚ᱾ ᱫᱮᱞᱟ ᱫᱟᱬᱟᱱ ᱠᱚ ᱦᱤᱡᱩᱜ ᱢᱮ, ᱦᱤᱡᱩᱜ᱾ ᱚᱱᱟ ᱚᱰᱚᱠ ᱴᱷᱤᱠ ᱟᱠᱟᱫ ᱟᱨ ᱦᱟᱱᱮ ᱪᱮᱠᱟᱭᱟ ᱱᱩᱭ? ᱡᱚᱲᱚ ᱵᱟᱲᱟᱭᱮᱫᱟᱭ᱾ ᱢᱟᱢᱤ ᱱᱟᱜ ᱧᱮᱞ ᱢᱮ ᱫᱚ᱾ ᱡᱚᱲᱚ ᱵᱟᱲᱟᱭ ᱢᱮ ᱥᱮ, ᱢᱟᱢᱤ ᱧᱮᱞ ᱢᱮ ᱫᱚ᱾ ᱧᱮᱞ ᱯᱮ, ᱟᱹᱰᱤ ᱡᱚᱢ ᱜᱮᱭᱟᱭ, ᱢᱟᱹᱭ ᱠᱩᱲᱤ᱾ ᱛᱟᱭᱚᱢ ᱚᱭ, ᱜᱟᱫᱟ ᱞᱮᱠᱟ ᱦᱳᱭ ᱥᱮ? ᱠᱟᱞᱟ ᱦᱚᱲ ᱞᱮᱠᱟ ᱛᱟᱭᱚᱢ ᱚᱭ᱾ ᱦᱳᱭ ᱥᱮ? ᱟᱨ ᱤᱧ ᱫᱚ ᱵᱟᱹᱧ ᱩᱢᱩᱜ ᱛᱟᱢᱟ ᱨᱮ᱾ ᱛᱟᱦᱮᱱ ᱢᱟ, ᱤᱧ ᱩᱢᱩᱜ ᱠᱟᱹᱱᱟᱹᱧ᱾ ᱡᱷᱟᱹᱲᱩᱭᱟ ᱟᱨ ᱮᱸᱜᱚᱭ ᱦᱟᱯᱮ᱾ ᱫᱟᱠᱟ ᱫᱚ ᱪᱩᱞᱩᱝ ᱮ ᱡᱚᱢᱟ, ᱟᱹᱞᱩ ᱩᱛᱩ᱾ ᱟᱹᱞᱩ ᱵᱷᱮᱱᱰᱤ᱾ ᱵᱷᱮᱱᱰᱤ ᱜᱮ ᱵᱟᱢ ᱡᱚᱢᱟ, ᱵᱷᱮᱱᱰᱤ ᱩᱛᱩ ᱞᱟᱹᱭᱮᱜᱼᱟᱭ᱾ ᱵᱟᱪᱷᱟ ᱵᱟᱪᱷᱟ ᱛᱮ ᱞᱩᱭᱮᱜᱼᱟ ᱱᱩᱭ ᱫᱚ᱾ ᱵᱤᱞᱟᱹᱛᱤ ᱦᱚᱸ ᱵᱟᱝ ᱟᱭ᱾ ᱪᱟ ᱤᱫᱤᱭᱟᱢ ᱠᱟᱱᱟ ᱥᱮ, ᱟᱨᱦᱚᱸ ᱦᱤᱡᱩᱜᱼᱟ, ᱟᱭᱳ ᱦᱤᱡᱩᱜ ᱜᱮᱭᱟ ᱵᱟᱠᱷᱟᱡ᱾ ᱪᱚᱞᱚ ᱡᱚᱢ ᱢᱮ, ᱫᱟᱜ ᱱᱚᱛᱮ ᱛᱟᱭᱱᱚᱢ ᱥᱮᱫ ᱨᱮ᱾ ᱡᱚᱢ ᱢᱮ ᱫᱟᱠᱟ, ᱵᱟᱹᱵᱩ ᱫᱟᱠᱟ ᱡᱚᱢ ᱢᱮ, ᱤᱧ ᱱᱤᱛᱚᱜ ᱤᱧᱟᱹᱜ ᱠᱟᱹᱢᱤ᱾ ᱦᱮᱞᱤᱠᱚᱯᱴᱟᱨ ᱪᱟᱵᱟ᱾ ᱚ, ᱫᱟᱠᱟ ᱡᱚᱢ ᱟᱞᱚᱢ ᱡᱟᱹᱯᱤᱫᱟ, ᱡᱚᱢ ᱪᱟᱵᱟᱭ ᱢᱮ, ᱩᱥᱠᱮ ᱵᱟᱫ᱾ ᱱᱤᱛᱚᱜ ᱩᱢᱩᱞ ᱟᱠᱟᱱᱟᱹᱧ᱾ ᱟᱨ ᱵᱟᱹᱵᱩ ᱱᱤᱛ ᱫᱷᱟᱹᱨᱤᱡ ᱫᱟᱠᱟ ᱡᱚᱢ ᱩᱴᱷᱟᱹᱣ ᱮᱱᱟ ᱥᱮ ᱵᱟᱝ? ᱦᱮᱸ, ᱡᱚᱢ ᱩᱴᱷᱟᱹᱣ ᱮᱱᱟᱢ? ᱦᱚᱸ, ᱡᱚᱢ ᱩᱴᱷᱟᱹᱣ ᱮᱱᱟ᱾ ᱟᱨ ᱱᱩᱭ ᱫᱚ ᱩᱢ ᱛᱚᱨᱟ ᱥᱚᱸᱜᱮ ᱜᱮ ᱫᱟᱠᱟ ᱡᱚᱢ᱾ ᱟᱨ ᱱᱤᱛᱚᱜ ᱪᱤᱠᱟᱹᱭᱟᱢ? ᱱᱤᱛᱚᱜ? ᱟᱨ ᱵᱟᱹᱵᱩ ᱚᱸᱰᱮ ᱜᱤᱛᱤᱡ ᱠᱟᱛᱮ ᱵᱮᱨᱮᱫ ᱜᱚᱫ ᱟᱠᱟᱱᱟ᱾ ᱜᱤᱛᱤᱡ ᱞᱮᱱ ᱛᱟᱦᱮᱸ, ᱡᱟᱹᱯᱤᱫ ᱞᱟᱜ ᱵᱮᱨᱮᱫ ᱟᱠᱟᱱᱟ᱾ ᱟᱨ ᱯᱟᱲᱦᱟᱣ ᱵᱟᱝ ᱯᱟᱲᱦᱟᱜ ᱠᱟᱱᱟ, ᱛᱤᱱ ᱵᱷᱳᱨ ᱡᱟᱹᱯᱤᱫᱟᱭ ᱥᱚᱠᱛᱚ᱾ ᱫᱚᱢᱮ ᱥᱮᱭᱟᱱ ᱠᱟᱱᱟᱭ, ᱦᱮᱸ ᱥᱮ? ᱟᱨ ᱤᱧ ᱛᱚ ᱛᱟᱦᱮᱸ ᱵᱷᱤᱰᱤᱭᱳ ᱠᱚ ᱛᱟᱦᱮᱸᱧ ᱮᱰᱤᱴᱮᱜᱼᱟ, ᱦᱮᱸ ᱥᱮ? ᱚᱱᱟ ᱠᱚ ᱠᱟᱹᱢᱤ ᱦᱩᱭᱮᱱᱟ᱾ ᱟᱨ ᱠᱤᱪᱷᱩ, ᱟᱨ ᱱᱮᱛᱟᱨ ᱛᱚ ᱚᱱᱟ ᱠᱚ ᱠᱟᱹᱴᱤᱡ ᱠᱟᱹᱢᱤ ᱦᱩᱭᱩᱜᱼᱟ᱾ ᱛᱚ ᱛᱮᱦᱮᱧᱟᱜ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ ᱨᱚᱯᱚᱲ᱾ ᱟᱨ ᱫᱟᱜ ᱛᱟᱦᱮᱸ ᱧᱩᱨᱮᱜᱼᱟ, ᱦᱮᱸ ᱥᱮ, ᱦᱟᱞᱠᱟ ᱦᱟᱞᱠᱟ, ᱩᱱᱟᱹᱜ ᱫᱚ ᱵᱟᱝ᱾ ᱦᱳᱭ, ᱦᱳᱭ, ᱴᱷᱤᱠ᱾ ᱫᱟᱜ ᱛᱟᱦᱮᱸ ᱧᱩᱨᱮᱜᱼᱟᱭ ᱥᱮ, ᱦᱟᱞᱠᱟ ᱦᱟᱞᱠᱟ ᱯᱩᱥᱩᱨ ᱯᱩᱥᱩᱨ ᱧᱩᱨᱩᱜ ᱜᱮᱭᱟ, ᱦᱮᱸ ᱥᱮ᱾ ᱢᱚᱛᱞᱚᱵ ᱦᱚᱲ ᱞᱚᱦᱚᱫᱚᱜ ᱫᱚ ᱧᱩᱨᱩᱜ ᱜᱮᱭᱟ, ᱡᱟᱦᱟᱸ ᱥᱮᱫ ᱪᱟᱞᱟᱜ ᱠᱷᱟᱱ ᱫᱚ ᱞᱚᱦᱚᱫᱚᱜ ᱜᱮᱭᱟᱢ ᱥᱮ᱾ ᱛᱚ ᱴᱷᱤᱠ ᱜᱮᱭᱟ, ᱱᱤᱛᱚᱜ ᱮᱴᱟᱜ ᱠᱟᱹᱢᱤ ᱠᱚ ᱢᱮᱱᱟᱜᱼᱟ, ᱚᱱᱟ ᱠᱟᱹᱢᱤ ᱠᱚ ᱠᱚᱨᱟᱣ ᱦᱩᱭᱩᱜᱼᱟ᱾ ᱵᱷᱤᱰᱤᱭᱳ ᱠᱚᱫᱚ ᱱᱤᱝᱠᱟ ᱜᱮ ᱛᱟᱦᱮᱸ ᱠᱟᱱ ᱛᱟᱦᱮᱸ ᱠᱟᱱᱟ᱾ ᱦᱳᱭ, ᱦᱳᱭ, ᱦᱮᱡ ᱞᱮᱱᱟ ᱛᱟᱦᱮᱸ ᱢᱤᱱᱤ, ᱦᱳᱭ, ᱢᱤᱱᱤ ᱦᱮᱡ ᱞᱮᱱᱟᱭ᱾ ᱢᱤᱱᱤ ᱜᱤᱫᱽᱨᱟᱹ, ᱢᱤᱱᱤ ᱜᱤᱫᱽᱨᱟᱹ, ᱭᱟᱱᱤ ᱠᱤ इसका मम्मी कहाँ गया? ᱜᱚᱲᱚᱢ ᱠᱩᱲᱤ ᱛᱟᱦᱮᱸ ᱞᱮᱱᱟᱭ ᱥᱮ, ᱩᱱᱤ ᱞᱮᱠᱟ ᱜᱮ ᱧᱮᱞᱚᱜᱼᱟ᱾ ᱢᱤᱱᱤ ᱢᱟᱱᱮ ᱛᱚ ᱵᱟᱹᱱᱩᱜ ᱮᱭᱟ, ᱢᱟᱱᱮ ᱛᱟᱦᱮᱸ ᱠᱟᱱᱟᱭ ᱛᱟᱦᱮᱸ᱾ ᱩᱱᱤ ᱜᱤᱫᱽᱨᱟᱹ ᱦᱮᱡ ᱞᱮᱱᱟᱭ, ᱜᱚᱲᱚᱢ ᱠᱩᱲᱤ, ᱜᱚᱲᱚᱢ ᱠᱚᱲᱟ ᱠᱚ ᱢᱮᱛᱟ ᱠᱚᱣᱟ ᱥᱮ᱾ उसका मम्मी का, ᱦᱳᱭ, उसका मम्मी कहाँ गया? ᱟᱡ ᱜᱮ ᱥᱚᱛᱚ ᱨᱚᱲᱟᱭ, ᱦᱳᱭ᱾ उसका मम्मी, उसका, ᱢᱮᱱ ᱢᱟ, ᱢᱮᱱ ᱢᱮ᱾ ᱨᱚᱲ ᱢᱮ᱾ नहीं, उसका तो नहीं। ᱨᱚᱲ ᱢᱮ᱾ ᱡᱚᱦᱟᱨ ᱜᱟᱛᱮ, ᱥᱟᱹᱜᱩᱱ ᱥᱮᱛᱟᱜ᱾ ᱚ, ᱟᱡ ᱫᱚ ᱚᱱᱟᱜᱮ ᱪᱮᱫ ᱟᱠᱟᱭ, ᱡᱚᱦᱟᱨ ᱜᱟᱛᱮ, ᱥᱟᱹᱜᱩᱱ ᱥᱮᱛᱟᱜ ᱥᱮ ᱪᱮᱫ ᱟᱠᱟᱭ᱾ ᱵᱞᱚᱜ ᱵᱷᱤᱰᱤᱭᱳ ᱧᱮᱞ ᱟᱹᱞᱤᱧ ᱥᱮ, ᱛᱚ ᱟᱹᱰᱤ ᱜᱟᱱ ᱥᱮ, ᱛᱚ ᱚᱱᱟ ᱨᱮ ᱩᱱᱠᱩ ᱟᱸᱡᱚᱢ ᱟᱸᱡᱚᱢ ᱛᱮ ᱟᱡ ᱦᱚᱸ ᱚᱱᱠᱟ ᱜᱮ ᱪᱮᱫ ᱟᱠᱟᱭ᱾ ᱟᱨ ᱵᱮᱥᱤ ᱥᱟᱱᱛᱟᱲ ᱛᱮ ᱵᱟᱭ ᱨᱚᱲᱟ, ᱞᱮᱠᱤᱱ ᱱᱚᱰᱮ ᱫᱚ ᱨᱚᱲ ᱫᱟᱲᱮᱭᱟᱜ ᱜᱮᱭᱟ ᱥᱟᱱᱛᱟᱲ ᱛᱮ, ᱥᱮ ᱟᱡ ᱦᱚᱸ ᱨᱚᱲ ᱜᱮᱭᱟ᱾ ᱟᱨ ᱟᱹᱰᱤ ᱦᱚᱲ ᱦᱤᱡᱩᱜ ᱟᱠᱚ, ᱡᱟᱦᱟᱸᱭ ᱜᱮ ᱢᱮᱱᱟ ᱠᱚ, "ᱥᱟᱱᱛᱟᱲ ᱵᱟᱯᱮ ᱪᱮᱫ ᱠᱟᱱᱟ, ᱵᱟᱯᱮ ᱪᱮᱫ ᱠᱟᱱᱟ", ᱟᱨ ᱥᱟᱱᱛᱟᱲ ᱨᱚᱲ ᱪᱮᱫ ᱞᱮᱠᱟ ᱠᱚ ᱢᱮᱱᱟ, "ᱟᱢᱟᱜ ᱵᱷᱟᱥᱟ ᱫᱚ ᱟᱞᱚᱢ ᱦᱤᱲᱤᱧᱟ ᱛᱤᱥ ᱦᱚᱸ", ᱚᱱᱟ ᱫᱚ ᱛᱟᱦᱮᱸ ᱫᱚᱨᱠᱟᱨ ᱜᱮ, ᱠᱟᱹᱴᱤᱡ ᱨᱮᱦᱚᱸ ᱪᱮᱫ ᱫᱚᱨᱠᱟᱨ ᱜᱮ᱾ ᱱᱤᱛᱚᱜ ᱠᱷᱚᱡᱟᱜ ᱜᱤᱫᱽᱨᱟᱹ ᱫᱚᱢ ᱪᱮᱫᱚᱜ ᱜᱮᱭᱟ, ᱦᱮᱸ ᱥᱮ᱾ ᱟᱨ ᱡᱟᱦᱟᱸᱭ ᱠᱚ ᱦᱤᱡᱩᱜᱼᱟ, ᱢᱮᱱᱟ ᱠᱚ, "ᱥᱟᱱᱛᱟᱲ ᱨᱚᱲ ᱵᱟᱭ ᱵᱟᱲᱟᱭᱟ", ᱚᱱᱟ ᱞᱟᱹᱜᱤᱫ ᱱᱮᱛᱟᱨ ᱫᱚ ᱪᱮᱫ ᱧᱚᱜ ᱠᱮᱫ ᱜᱮᱭᱟ᱾ मेरा पापा आया था कल, ᱡᱚᱢᱟᱜ ᱞᱟ ᱫᱤᱭᱟ ᱛᱷᱟ᱾ ᱦᱮᱸ ᱥᱮ ᱯᱟᱪᱮ? नहीं, मेरा पापा आया था, हमको ᱡᱚᱢᱟᱜ ला दिया था। ᱦᱳᱭ, ᱢᱟ ᱞᱟᱹᱭ ᱢᱮ ᱪᱮᱫ? मेरा पापा आया था, हमको ᱡᱚᱢᱟᱜ ला दिया पापा। ᱪᱮᱫ ᱡᱚᱢᱟᱜ ᱟᱹᱜᱩᱣᱟᱫ ᱢᱮᱭᱟ? ᱵᱤᱥᱠᱩᱴ ᱡᱚᱢᱟᱜ᱾ ᱟᱨ? ᱟᱨ ᱡᱚᱢᱟᱜ᱾ ᱟᱨ? ᱟᱨ ᱪᱚᱠᱞᱮᱴ᱾ ᱟᱨ ᱟᱹᱰᱤ ᱰᱷᱮᱨ ᱢᱤᱫᱴᱤᱡ ᱜᱮ ᱟᱹᱜᱩ ᱟᱠᱟᱫ ᱢᱮᱭᱟᱭ᱾ ᱦᱮᱸ᱾ ᱛᱚ ᱴᱷᱤᱠ ᱜᱮᱭᱟ, ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ᱾ ᱟᱨ ᱛᱚ ᱠᱟᱹᱢᱤ ᱦᱩᱭᱩᱜᱼᱟ, ᱟᱨ ᱢᱤᱫᱴᱤᱡ ᱠᱟᱹᱢᱤ, ᱛᱚ ᱡᱚᱛᱚ ᱥᱮ ᱢᱮᱱ ᱢᱮᱱ ᱥᱩᱨ ᱜᱮ ᱠᱚᱨᱟᱣ ᱦᱩᱭᱩᱜ ᱠᱟᱱᱟ᱾ ᱟᱨ ᱱᱩᱭ ᱪᱮᱫ ᱪᱤᱠᱟᱹᱭᱟ? ᱛᱚ ᱡᱟᱹᱯᱤᱫ ᱠᱟᱛᱮ ᱢᱮ ᱵᱮᱱ ᱠᱟᱱᱟ, ᱤᱧ ᱛᱚ ᱠᱟᱹᱢᱤ᱾ पानी गिर रहा था अभी भी। पानी गिर रहा था, अभी खत्म हो गया। नहीं, अभी